ᱛᱮᱧᱟᱝ, ᱛᱮᱧᱟᱝ, ᱛᱮᱧᱟᱝ᱾ ᱪᱮᱫ ᱡᱟᱞᱟ? ᱪᱮᱞᱮᱭᱟ ᱡᱟᱱᱴᱟ? ᱥᱟᱡᱟᱣ ᱜᱩᱡᱟᱹᱣ ᱠᱟᱛᱮ ᱚᱠᱟᱛᱮᱢ ᱪᱟᱞᱟᱜ ᱠᱟᱱᱟ? ᱥᱤᱱᱮᱢᱟ ᱧᱮᱞ᱾ 10 ᱴᱟᱠᱟ ᱫᱮᱥᱮ᱾ ᱮᱭ, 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 ᱪᱮᱫ ᱡᱟᱞᱟ? 10 ᱴᱟᱠᱟ? 10 ᱴᱟᱠᱟ᱾ 10 ᱴᱟᱠᱟ᱾ ᱮᱭᱳ, ᱛᱮᱧᱟᱝ ᱦᱮᱡ ᱟᱠᱟᱱᱟ᱾ ᱮᱭ, ᱮᱭ, ᱧᱮᱞᱮ ᱢᱮ, ᱥᱟᱲᱟ᱾ ᱭᱳ᱾ ᱛᱟᱦᱮᱱᱚᱜ ᱵᱟᱵᱟ, ᱛᱟᱦᱮᱱᱚᱜ, ᱛᱟᱦᱮᱱᱚᱜ᱾ ᱟᱹᱵᱤᱱ ᱪᱮᱫ ᱞᱮᱠᱟ ᱢᱮᱱᱟᱜ ᱵᱤᱱᱟ, ᱭᱳ? ᱵᱷᱟᱹᱜᱤ ᱜᱮ, ᱡᱟᱶᱟᱭ᱾ ᱦᱮᱸ, ᱦᱮᱸ᱾ ᱟᱹᱵᱤᱱ ᱵᱷᱟᱹᱜᱤ ᱜᱮ ᱢᱮᱱᱟᱜ ᱵᱤᱱᱟ ᱛᱚ? ᱚᱠᱚᱭ ᱵᱚᱴᱷᱮ? ᱤᱧ ᱜᱮ, ᱤᱧ ᱜᱮ ᱵᱟᱵᱟ, ᱟᱹᱵᱤᱱᱤᱡ ᱥᱟᱫᱷᱮᱨ ᱡᱟᱶᱟᱭ ᱜᱚᱢᱠᱮ᱾ ᱚᱱᱟ ᱢᱟᱧ ᱵᱩᱡᱷᱟᱹᱣ ᱠᱮᱜᱼᱟ ᱵᱚᱴᱷᱮ᱾ ᱠᱷᱟᱹᱞᱤ ᱮᱠᱷᱮᱱᱟᱜ ᱜᱮ ᱡᱚᱦᱟᱨ᱾ ᱟᱨ ᱵᱮᱥ ᱵᱟᱝ ᱵᱩᱡᱷᱟᱹᱜᱼᱟ ᱵᱚᱴᱷᱮ᱾ ᱮᱭ, ᱮᱭ, ᱪᱮᱫ ᱡᱟᱞᱟ᱾ ᱵᱟᱝ, ᱠᱷᱟᱹᱞᱤ ᱡᱚᱦᱟᱨ, ᱡᱚᱦᱟᱨ ᱫᱚ ᱪᱮᱫᱟᱜ ᱵᱟᱵᱟ? ᱟᱹᱵᱤᱱ ᱞᱟᱹᱜᱤᱫ ᱞᱟᱹᱰᱩ ᱞᱤᱧ ᱟᱹᱜᱩ ᱟᱠᱟᱜᱼᱟ᱾ ᱟᱹᱜᱩ ᱠᱟᱜᱼᱟᱢ? ᱵᱷᱟᱹᱜᱤ, ᱵᱷᱟᱹᱜᱤ᱾ ᱛᱚ ᱵᱟᱵᱟᱡᱤ, ᱱᱚᱝᱠᱟ ᱦᱤᱡᱩᱜ ᱥᱮᱱᱚᱜ ᱛᱤᱱᱟᱹᱜ ᱫᱤᱱ ᱪᱟᱞᱟᱜᱼᱟ ᱵᱚᱴᱷᱮ? ᱪᱮᱫ ᱡᱟᱞᱟ? ᱦᱚᱯᱚᱱ ᱮᱨᱟᱧ ᱡᱟᱶᱟᱭ ᱠᱟᱫᱮᱭᱟ᱾ ᱩᱱᱤ ᱤᱫᱤ ᱠᱟᱛᱮ ᱟᱢᱟᱜ ᱚᱲᱟᱜ ᱨᱮᱢ ᱛᱟᱦᱮᱱᱟ ᱪᱮᱫ? ᱚᱱᱟ ᱫᱚ ᱵᱟᱝ, ᱦᱚᱯᱚᱱ ᱮᱨᱟ ᱦᱚᱧ ᱟᱹᱥᱩᱞᱮᱭᱟ᱾ ᱛᱟᱞᱟᱨᱮ ᱦᱮᱡ ᱠᱟᱛᱮ ᱟᱨᱦᱚᱸ ᱵᱷᱟᱜᱮᱢ ᱵᱟᱹᱭᱥᱟᱹᱣᱟ ᱵᱟ᱾ ᱫᱩᱥᱟᱞᱟ᱾ ᱪᱮᱫ ᱡᱟᱞᱟ? ᱱᱚᱜᱼᱚᱭ ᱥᱟᱵ ᱵᱤᱱ᱾ ᱢᱤᱫ ᱪᱟᱸᱫᱚ ᱨᱮᱱᱟᱜ ᱠᱷᱚᱨᱚᱪ᱾ ᱛᱤᱱᱟᱹᱜ ᱢᱮᱱᱟᱜᱼᱟ ᱵᱚᱴᱷᱮ? ᱦᱮᱸ, 300᱾ ᱡᱤᱱᱤᱥ ᱯᱚᱛᱚᱨ ᱨᱮᱱᱟᱜ ᱡᱟ ᱫᱟᱢ ᱵᱟᱲᱦᱟᱣ ᱠᱟᱱᱟ, ᱱᱚᱣᱟ ᱛᱮ ᱪᱮᱫ ᱦᱚᱸ ᱵᱟᱝ ᱦᱩᱭᱩᱜᱼᱟ ᱵᱟᱵᱟᱡᱤ᱾ ᱚᱠᱟᱭᱮᱱᱟᱢ ᱢᱟᱹᱭ ᱞᱩᱛᱤ? ᱡᱟᱢᱟᱭ ᱵᱟᱹᱵᱩᱭ ᱦᱮᱡ ᱟᱠᱟᱱᱟ᱾ ᱪᱮᱫ ᱡᱟᱞᱟ? ᱪᱟᱞᱟᱜ ᱢᱮ, ᱪᱟᱞᱟᱜ ᱢᱮ᱾ ᱟᱸᱡᱚᱢ ᱢᱮ, ᱟᱸᱡᱚᱢ ᱢᱮ᱾ ᱴᱷᱮᱸᱜᱟ ᱤᱫᱤ ᱛᱟᱨᱟᱭ ᱢᱮ᱾ ᱪᱮᱫ ᱤᱧ ᱪᱤᱠᱟᱹᱭᱟ? ᱤᱫᱤ ᱢᱮ᱾ ᱱᱚᱜᱼᱚᱭ ᱛᱟᱢ ᱯᱟᱣᱰᱟᱨ, ᱱᱚᱜᱼᱚᱭ ᱛᱟᱢ ᱥᱚᱱᱚ, ᱱᱚᱜᱼᱚᱭ ᱛᱟᱢ ᱟᱞᱛᱟ, ᱟᱨ ᱱᱚᱜᱼᱚᱭ ᱥᱮᱢᱯᱩ, ᱟᱨ ᱱᱚᱣᱟ ᱦᱩᱭᱩᱜ ᱠᱟᱱᱟ ᱞᱤᱯᱤᱥᱴᱤᱠ᱾ ᱟᱨ, ᱦᱮᱸ, ᱟᱢ ᱞᱟᱹᱜᱤᱫ ᱢᱤᱫᱴᱟᱝ ᱵᱟᱦᱟ᱾ ᱪᱟᱞᱟᱜ ᱢᱮ ᱛᱚ᱾ ᱟᱢ ᱥᱟᱞᱟᱜ ᱫᱚ ᱤᱧ ᱪᱮᱫ ᱦᱚᱸ ᱵᱟᱹᱧ ᱨᱚᱯᱚᱲᱟ᱾ ᱪᱮᱫ ᱡᱟᱞᱟ? ᱪᱮᱫ ᱮᱢ ᱪᱤᱠᱟᱹᱭᱮᱱᱟ ᱞᱩᱛᱤ ᱨᱮ? ᱵᱟᱯᱞᱟ ᱠᱟᱛᱮ ᱱᱚᱰᱮ ᱜᱮᱢ ᱫᱚᱦᱚ ᱟᱠᱟᱫᱤᱧᱟ᱾ ᱟᱢᱟᱜ ᱚᱲᱟᱜ ᱛᱮᱫᱚ ᱱᱤᱛ ᱦᱚᱸ ᱵᱟᱢ ᱤᱫᱤ ᱞᱤᱫᱤᱧᱟ᱾ ᱤᱧᱟᱜ ᱫᱚ ᱯᱟᱞᱮ ᱢᱚᱱᱮ ᱵᱟᱭ ᱨᱟᱜᱽ ᱛᱤᱧᱟ᱾ ᱫᱤᱱ ᱥᱟᱨᱟ ᱤᱧ ᱮᱠᱞᱟ ᱮᱠᱞᱟᱧ ᱛᱟᱦᱮᱱᱟ᱾ ᱠᱟᱹᱴᱤᱡ ᱥᱮᱨᱮᱧ ᱴᱮᱨᱮᱧ ᱠᱚ ᱟᱸᱡᱚᱢ ᱠᱟᱛᱮ ᱪᱮᱫ ᱥᱚᱢᱚᱭᱤᱧ ᱠᱷᱟᱸᱰᱟᱣᱟ᱾ ᱤᱧ ᱟᱢ ᱧᱤᱫᱟᱹ ᱥᱟᱨᱟ ᱥᱮᱨᱮᱧᱤᱧ ᱟᱸᱡᱚᱢᱟᱢᱟ ᱞᱩᱛᱤ ᱨᱮ᱾ ᱟᱭ! ᱟᱢᱟᱜ ᱥᱮᱨᱮᱧ ᱚᱠᱚᱭ ᱪᱚ ᱟᱸᱡᱚᱢ ᱞᱟᱹᱜᱤᱫ? ᱛᱚᱵᱮ ᱚᱠᱚᱭᱟᱜ ᱥᱮᱨᱮᱧ? ᱨᱮᱰᱤᱭᱳ ᱴᱮᱞᱤᱵᱷᱤᱥᱚᱱ ᱨᱮᱭᱟᱜ᱾ ᱵᱷᱤᱡᱚᱱ? ᱴᱮᱞᱤᱵᱷᱤᱥᱚᱱ᱾ ᱦᱩᱭᱩᱜᱼᱟ, ᱡᱟᱦᱟᱸᱛᱟᱱᱟᱜ ᱦᱩᱭᱩᱜᱼᱟ᱾ ᱨᱮᱰᱤᱭᱳ ᱦᱩᱭᱩᱜᱼᱟ, ᱴᱮᱞᱤᱵᱷᱤᱥᱚᱱ ᱦᱩᱭᱩᱜᱼᱟ, ᱚᱲᱟᱜ ᱦᱩᱭᱩᱜᱼᱟ, ᱡᱷᱚᱛᱚᱱᱟᱜ ᱦᱩᱭᱩᱜᱼᱟ᱾ ᱠᱷᱟᱹᱞᱤ ᱟᱢ ᱫᱚ ᱤᱧ ᱴᱷᱮᱱ ᱟᱞᱟᱠ ᱡᱟᱹᱲᱤ ᱞᱮᱠᱟ ᱵᱮᱫᱷᱟᱣ ᱠᱚᱜ ᱢᱮ᱾ ᱦᱤᱡᱩᱜ ᱢᱮᱥᱮ, ᱥᱩᱨ ᱛᱮ ᱦᱤᱡᱩᱜ ᱛᱤᱧ ᱢᱮ ᱜᱚ᱾ ᱟᱲᱟᱜ ᱤᱧ ᱢᱮ᱾ ᱢᱟᱲᱟᱝ ᱚᱱᱟ ᱠᱚ ᱟᱹᱜᱩ ᱞᱮᱢ, ᱤᱱᱟᱹ ᱛᱟᱭᱚᱢ ᱤᱧ ᱥᱟᱞᱟᱜ ᱨᱚᱯᱚᱲ ᱢᱮ᱾ ᱪᱮᱫ ᱡᱟᱞᱟ? ᱵᱟᱝ, ᱵᱟᱝ, ᱵᱟᱵᱟ ᱡᱤᱵᱚᱱ᱾ ᱪᱮᱫ ᱤᱧ ᱪᱤᱠᱟᱹᱭᱟ ᱞᱟᱹᱭ ᱞᱮᱠᱷᱟᱱ ᱛᱚ ᱟᱨ ᱵᱟᱝ ᱜᱟᱱᱚᱜᱼᱟ᱾ ᱩᱱᱫᱤᱱ ᱫᱚ ᱟᱢ ᱵᱟᱵᱟᱭ ᱪᱟᱹᱠᱨᱤ ᱠᱟᱱ ᱛᱟᱦᱮᱸᱫ ᱟᱨ ᱥᱚᱝᱥᱟᱨ ᱦᱚᱸ ᱵᱷᱟᱹᱜᱤ ᱴᱷᱤᱠ ᱪᱟᱞᱟᱜ ᱠᱟᱱ ᱛᱟᱦᱮᱸᱫ᱾ ᱛᱚᱵᱮ? ᱱᱤᱛᱚᱜ ᱢᱟᱛᱚ ᱩᱱᱤ ᱟᱨ ᱵᱟᱭ ᱪᱟᱹᱠᱨᱤᱭᱮᱜᱼᱟ᱾ ᱟᱸᱡᱚᱢ ᱠᱮᱜᱼᱟᱹᱧ ᱪᱮᱛᱟ ᱯᱨᱚᱵᱷᱤᱰᱮᱱᱴ ᱯᱷᱟᱱᱰ ᱠᱷᱚᱱᱟᱜ ᱞᱳᱱ ᱛᱩᱞᱟᱹᱣ ᱠᱟᱛᱮ ᱢᱟᱲᱟᱝ ᱨᱮᱜᱮ ᱪᱮᱛᱟ ᱡᱷᱚᱛᱚᱭ ᱠᱷᱚᱨᱚᱪ ᱪᱟᱵᱟ ᱟᱠᱟᱜᱼᱟ᱾ ᱚᱱᱟᱛᱮ ᱱᱤᱛᱚᱜ ᱠᱷᱚᱱᱟᱜ ᱜᱮ ᱡᱩᱫᱤ ᱢᱮᱫ ᱞᱩᱛᱩᱨ ᱨᱟᱲᱟ ᱵᱟᱢ ᱫᱚᱦᱚᱭᱟ, ᱮᱱᱠᱷᱟᱱ ᱢᱤᱫ ᱫᱤᱱ ᱦᱤᱞᱳᱜ ᱮᱢ ᱧᱮᱞᱟ ᱟᱢ ᱜᱮᱢ ᱯᱷᱩᱠᱤᱨ ᱟᱠᱟᱱᱟ᱾ ᱡᱷᱟᱢᱮᱞᱟ ᱢᱟᱛᱚ ᱟᱨ ᱵᱟᱝ ᱠᱚᱢᱟ᱾ ᱟᱭᱳ, ᱵᱟᱵᱟ, ᱵᱚᱭᱦᱟ, ᱢᱤᱥᱨᱟ, ᱦᱮᱸ᱾ ᱢᱟ ᱵᱟᱵᱟ, ᱟᱢ ᱜᱮ ᱵᱩᱡᱷᱟᱹᱣᱟᱭ ᱢᱮ᱾ ᱤᱧᱟᱹᱜ ᱦᱚᱸᱛᱚ ᱢᱤᱫᱴᱟᱝ ᱵᱷᱚᱵᱤᱥᱥᱚᱛ ᱢᱮᱱᱟᱜᱼᱟ ᱥᱮ ᱪᱮᱫ? ᱢᱮᱱᱠᱷᱟᱱ ᱩᱱᱠᱩ ᱦᱚᱸᱛᱚ ᱵᱟᱹᱧ ᱴᱷᱮᱞᱟᱣ ᱜᱤᱰᱤ ᱫᱟᱲᱮᱭᱟᱠᱚᱣᱟ᱾ ᱵᱷᱟᱹᱵᱤᱭᱮᱫ ᱛᱟᱦᱮᱸᱫ ᱤᱧ, ᱵᱟᱝᱠᱷᱟᱱ ᱟᱭᱳ ᱵᱟᱵᱟ ᱫᱚ ᱡᱟᱦᱟᱸ ᱵᱨᱤᱫᱽᱫᱷᱟᱥᱨᱚᱢᱤᱧ ᱵᱷᱮᱡᱟ ᱠᱤᱱᱟ᱾ ᱪᱮᱫ ᱡᱟᱞᱟ! ᱚᱱᱟᱛᱮ ᱟᱨᱦᱚᱸ ᱢᱤᱫ ᱜᱟᱫᱟ ᱴᱟᱠᱟ ᱠᱷᱚᱨᱚᱪᱚᱜᱼᱟ᱾ ᱵᱚᱨᱚᱝ ᱩᱱᱠᱤᱱ ᱠᱤᱱ ᱛᱟᱦᱮᱸ ᱞᱮᱱᱠᱷᱟᱱ ᱤᱥᱤᱱ ᱵᱟᱥᱟᱝ ᱫᱟᱲᱮᱭᱟᱜᱼᱟ ᱠᱤᱱ, ᱵᱟᱡᱟᱨ ᱫᱟᱲᱮᱭᱟᱜᱼᱟ ᱠᱤᱱ᱾ ᱦᱮᱸ᱾ ᱚᱱᱟᱛᱤᱧ ᱞᱟᱹᱭᱮᱫ ᱛᱟᱦᱮᱸᱫ ᱪᱮᱫ, ᱡᱮ ᱥᱚᱝᱥᱟᱨ ᱠᱷᱚᱨᱚᱪ ᱨᱮᱱᱟᱜ ᱟᱫᱷᱟ ᱴᱟᱠᱟ ᱡᱟᱛᱮ ᱟᱢᱤᱡ ᱛᱟᱞᱟ ᱵᱚᱠᱚᱢᱮ ᱮᱢ ᱢᱟ, ᱚᱱᱛᱮ ᱠᱟᱹᱴᱤᱡ ᱮᱢ ᱠᱷᱮᱭᱟᱞᱟ᱾ ᱦᱮᱸ᱾ ᱪᱮᱫ ᱡᱟᱞᱟ? ᱱᱚᱣᱟ ᱟᱨᱚ ᱛᱤᱥᱮᱢ ᱟᱹᱜᱩ ᱠᱮᱜᱼᱟ ᱵᱟᱵᱟ ᱡᱤᱵᱚᱱ? ᱢᱟᱦᱫᱮᱨ ᱦᱤᱞᱳᱜ᱾ ᱵᱷᱟᱹᱜᱤ, ᱠᱷᱩᱵ ᱵᱷᱟᱹᱜᱤ, ᱠᱷᱩᱵ ᱵᱷᱟᱹᱜᱤ, ᱠᱷᱩᱵ ᱵᱷᱟᱹᱜᱤ, ᱠᱷᱩᱵ ᱵᱷᱟᱹᱜᱤ᱾ ᱨᱮᱰᱤᱭᱳ ᱴᱮᱞᱤᱵᱷᱤᱥᱚᱱ ᱨᱮᱭᱟᱜ᱾ ᱵᱷᱤᱡᱚᱱ? ᱴᱮᱞᱤᱵᱷᱤᱥᱚᱱ᱾ ᱪᱮᱫ ᱡᱟᱞᱟ, ᱢᱤᱫᱴᱟᱝ ᱴᱮᱞᱤᱵᱷᱤᱥᱚᱱ ᱵᱟᱢ ᱟᱹᱜᱩ ᱛᱚᱨᱟ ᱞᱮᱜᱼᱟ? ᱵᱟᱝ, ᱵᱟᱝ, ᱚᱱᱟ ᱛᱮᱦᱚᱸ ᱜᱤᱫᱽᱨᱟᱹ ᱠᱚᱣᱟᱜ ᱚᱞᱚᱜ ᱯᱟᱲᱦᱟᱣ ᱠᱷᱤᱛᱤᱜ ᱛᱟᱠᱚᱣᱟ᱾ ᱦᱮᱸ, ᱴᱷᱤᱠ, ᱚᱱᱟ ᱫᱚ ᱴᱷᱤᱠ ᱠᱟᱛᱷᱟ ᱠᱟᱱᱟ᱾ ᱱᱚᱣᱟ ᱠᱟᱱ ᱜᱮ, ᱱᱚᱣᱟ ᱠᱟᱱ ᱜᱮ᱾ ᱠᱷᱩᱵ ᱵᱷᱟᱹᱜᱤ, ᱠᱷᱩᱵ ᱵᱷᱟᱹᱜᱤ, ᱠᱷᱩᱵ ᱵᱷᱟᱹᱜᱤ᱾ ᱤᱨᱤᱞ ᱮᱭ, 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 ᱮᱭ᱾ ᱠᱤ ᱡᱟᱞᱟ᱾ ᱠᱤ ᱡᱟᱞᱟ᱾ ᱫᱤᱱ ᱜᱮ ᱛᱟᱺᱜᱤ ᱛᱟᱺᱜᱤ ᱛᱮ 12 ᱵᱟᱡᱟᱭ, ᱟᱢ ᱪᱩᱜᱽᱞᱟᱹ ᱠᱷᱟᱹᱛᱤᱨ ᱛᱤᱧ ᱞᱟᱡᱟᱣ ᱯᱟᱲᱟᱭ᱾ ᱫᱤᱱ ᱜᱮ ᱛᱟᱺᱜᱤ ᱛᱟᱺᱜᱤ ᱛᱮ 12 ᱵᱟᱡᱟᱭ, ᱟᱢ ᱪᱩᱜᱽᱞᱟᱹ ᱠᱷᱟᱹᱛᱤᱨ ᱛᱤᱧ ᱞᱟᱡᱟᱣ ᱯᱟᱲᱟᱭ᱾ ᱞᱟᱹᱭ ᱢᱮᱥᱮ ᱢᱟᱥᱮ ᱨᱮ, ᱪᱮᱫᱟᱜ ᱮᱢ ᱮᱲᱮ ᱨᱮ? ᱞᱟᱹᱭ ᱢᱮᱥᱮ ᱢᱟᱥᱮ ᱨᱮ, ᱪᱮᱫᱟᱜ ᱮᱢ ᱮᱲᱮ ᱨᱮ? ᱟᱣ ᱰᱟᱸᱰᱟ, ᱥᱳᱱᱟᱢᱩᱱᱤ ᱵᱟᱹᱦᱩ ᱛᱤᱧ, ᱛᱟᱞ ᱛᱟᱞ ᱛᱮ ᱛᱤᱱᱟᱹᱜ ᱪᱚᱨᱚᱠ ᱮ ᱮᱱᱮᱡ ᱠᱟᱱᱟ, ᱧᱮᱞᱮ ᱯᱮ᱾ ᱞᱚᱛᱤ ᱨᱮ᱾ ᱚᱲᱟᱜ ᱩᱠᱩᱨᱤᱡ ᱛᱟᱢ ᱚᱲᱟᱜ? ᱪᱮᱫ ᱡᱟᱞᱟ? ᱞᱚᱛᱤ ᱨᱮ, ᱚᱲᱟᱜ ᱢᱟᱛᱚ ᱨᱮᱰᱤᱭᱳ ᱵᱟᱝ ᱠᱟᱱᱟ ᱡᱮ ᱜᱟᱢᱪᱷᱟ ᱛᱮ ᱯᱚᱴᱚᱢ ᱠᱟᱛᱮᱧ ᱟᱹᱜᱩᱭᱟ᱾ ᱦᱩᱭᱩᱜᱼᱟ, ᱦᱩᱭᱩᱜᱼᱟ, ᱡᱷᱚᱛᱚᱱᱟᱜ ᱦᱩᱭᱩᱜᱼᱟ᱾ ᱚᱲᱟᱜ ᱦᱩᱭᱩᱜᱼᱟ, ᱫᱩᱣᱟᱹᱨ ᱦᱩᱭᱩᱜᱼᱟ, ᱟᱢᱟᱜ ᱠᱚᱞᱮ ᱯᱮᱨᱮᱡ, ᱢᱮᱣ, ᱢᱮᱣ ᱦᱩᱭᱩᱜᱼᱟ᱾ ᱛᱟᱦᱮᱱᱚᱜ, ᱛᱟᱦᱮᱱᱚᱜ, ᱚᱱᱟ ᱠᱚᱫᱚ ᱫᱚᱨᱠᱟᱨ ᱵᱟᱝᱟ᱾ ᱚᱲᱟᱜ ᱛᱤᱧ ᱫᱚᱨᱠᱟᱨ, ᱚᱲᱟᱜ᱾ ᱢᱟᱲᱟᱝ ᱚᱲᱟᱜ ᱵᱮᱱᱟᱣ ᱞᱮᱢ, ᱛᱟᱨᱯᱚᱨᱮ ᱤᱧ ᱴᱷᱮᱱᱮᱢ ᱦᱤᱡᱩᱜᱼᱟ᱾ ᱞᱚᱛᱤ ᱨᱮ! ᱪᱮᱫ ᱡᱟᱞᱟ! ᱠᱩᱢᱵᱽᱲᱩ ᱵᱩᱠᱲᱩ ᱟᱛᱮ ᱩᱱᱟᱹᱜ ᱡᱤᱱᱤᱥᱤᱧ ᱟᱹᱜᱩᱭᱟ, ᱮᱱᱛᱮ ᱨᱮᱦᱚᱸ ᱟᱡᱟᱜ ᱢᱚᱱᱮ ᱵᱟᱹᱧ ᱧᱟᱢᱮᱜᱼᱟ᱾ ᱱᱤᱛᱚᱜ ᱟᱨᱦᱚᱸ ᱥᱟᱵᱚᱨᱤᱡ ᱠᱟᱜᱼᱟ ᱚᱲᱟᱜ᱾ ᱨᱮᱰᱤᱭᱳ ᱫᱚ ᱪᱮᱫ ᱛᱤ ᱡᱟᱸᱜᱟ ᱢᱮᱱᱟᱜ ᱛᱟᱭᱟ? ᱟᱡ ᱛᱮᱜᱮ ᱪᱟᱞᱟᱣ ᱜᱚᱫᱚᱜᱼᱟ? ᱦᱮᱸ? ᱞᱟᱹᱭ ᱢᱮ, ᱞᱟᱹᱭ ᱢᱮ᱾ ᱞᱚᱜᱚᱱ ᱞᱟᱹᱭ ᱢᱮ, ᱚᱠᱟ ᱦᱟᱛᱟᱣ ᱠᱟᱜᱼᱟ? ᱦᱮᱸ? ᱞᱟᱹᱭ ᱢᱮ, ᱚᱠᱟ ᱦᱟᱛᱟᱣ ᱠᱟᱜᱼᱟ? ᱞᱟᱹᱭ ᱢᱮ, ᱞᱚᱜᱚᱱ ᱚᱠᱟ ᱦᱟᱛᱟᱣ ᱠᱟᱜᱼᱟ? ᱮᱭ, ᱮᱭ, ᱞᱚᱜᱚᱱ ᱞᱟᱹᱭ ᱢᱮ᱾ ᱞᱚᱜᱚᱱ ᱢᱟᱨᱟᱝ ᱵᱟᱹᱵᱩ᱾ ᱞᱚᱜᱚᱱ, ᱛᱮᱦᱮᱧ ᱫᱚ ᱞᱟᱝ ᱢᱟᱨᱟᱝ ᱵᱟᱹᱵᱩ᱾ ᱞᱚᱜᱚᱱ, ᱞᱚᱜᱚᱱ ᱞᱟᱹᱭ ᱢᱮ᱾ ᱚᱠᱚᱭ ᱦᱟᱛᱟᱣ ᱠᱟᱜᱼᱟ? ᱞᱟᱹᱭ ᱢᱮ᱾ ᱱᱩᱭ ᱫᱚᱵᱤᱱ ᱫᱟᱞᱮ ᱠᱟᱱᱟ ᱪᱮᱫᱟᱜ? ᱟᱹᱵᱤᱱ ᱫᱚ ᱠᱷᱟᱹᱞᱤ ᱠᱷᱟᱹᱞᱤ ᱜᱚᱨᱚᱡᱽ ᱟᱞᱚᱵᱤᱱ ᱩᱫᱩᱜᱟ ᱥᱮ ᱭᱳ᱾ ᱢᱟᱦᱟᱸᱫᱮᱨ ᱜᱮ ᱢᱤᱫᱴᱮᱱ ᱨᱮᱰᱤᱭᱳ ᱟᱹᱜᱩ ᱟᱠᱟᱫᱼᱟ᱾ ᱟᱨ ᱛᱮᱦᱮᱧ ᱠᱷᱟᱱ ᱜᱮ ᱱᱚᱣᱟ ᱚᱲᱟᱜ ᱠᱷᱚᱱᱟᱜ ᱦᱟᱣᱟ᱾ ᱱᱩᱭ ᱢᱟᱛᱚ ᱟᱨ ᱵᱟᱭ ᱦᱟᱛᱟᱣ ᱟᱠᱟᱫᱼᱟ᱾ ᱚᱠᱚᱭ ᱦᱟᱛᱟᱣ ᱠᱟᱜᱼᱟ, ᱚᱱᱟ ᱜᱮᱛᱚ ᱵᱟᱰᱟᱭ ᱥᱟᱱᱟᱭᱮᱫ ᱞᱤᱧᱟ᱾ ᱤᱧ ᱫᱚᱧ ᱧᱮᱞ ᱟᱠᱟᱫᱼᱟ ᱥᱮ ᱪᱮᱫ? ᱪᱮᱫᱟᱜ ᱵᱟᱢ ᱧᱮᱞ ᱟᱠᱟᱫᱮᱭᱟ? ᱦᱮᱸ? ᱪᱮᱫᱟᱜ ᱵᱟᱢ ᱧᱮᱞ ᱟᱠᱟᱫᱮᱭᱟ? ᱪᱮᱫ ᱪᱤᱠᱟᱹ ᱟᱠᱟᱱᱟ ᱫᱤᱫᱤ? ᱧᱮᱞ ᱢᱮᱥᱮ, ᱢᱟᱦᱟᱸᱫᱮᱨ ᱢᱤᱫᱴᱮᱱ ᱱᱟᱣᱟ ᱨᱮᱰᱤᱭᱳ ᱠᱤᱨᱤᱧ ᱟᱹᱜᱩ ᱞᱮᱜᱼᱟ᱾ ᱢᱚᱱᱮ ᱞᱮᱜᱼᱟᱹᱧ ᱟᱹᱭᱩᱵ ᱵᱮᱲᱟ ᱠᱟᱹᱴᱤᱡ ᱥᱮᱨᱮᱧ ᱠᱚᱧ ᱟᱸᱡᱚᱢ ᱵᱟᱲᱟᱭᱟ᱾ ᱢᱟ ᱱᱟ, ᱚᱲᱟᱜ ᱨᱮ ᱵᱚᱞᱚ ᱠᱟᱛᱮ ᱧᱮᱞᱟ ᱵᱟᱹᱱᱩᱜᱼᱟ ᱨᱮᱰᱤᱭᱳ ᱫᱚ᱾ ᱚᱲᱟᱜ ᱨᱮᱢᱟ ᱛᱚ ᱟᱨ ᱦᱚᱲ ᱵᱟᱠᱚ ᱠᱚᱢ ᱜᱮᱭᱟ, ᱛᱚ ᱡᱟᱦᱟᱸᱭ ᱦᱟᱛᱟᱣ ᱠᱟᱜᱼᱟ, ᱩᱱᱤ ᱪᱮᱫ ᱟᱨᱮ ᱞᱟᱹᱭᱟ? ᱤᱧ ᱦᱚᱸ ᱵᱟᱹᱧ ᱟᱲᱟᱜ ᱜᱚᱫ ᱠᱟᱠᱚᱣᱟ᱾ ᱨᱮᱰᱤᱭᱳ ᱡᱟᱦᱟᱸ ᱞᱮᱠᱟᱛᱮ ᱧᱟᱢ ᱩᱰᱩᱠ ᱜᱮᱭᱟ᱾ ᱨᱮᱰᱤᱭᱳ ᱧᱟᱢ ᱩᱰᱩᱠᱟ ᱢᱟᱱᱮ? ᱨᱮᱰᱤᱭᱳ ᱫᱚ ᱠᱩᱢᱵᱽᱲᱩ ᱟᱠᱟᱱᱟ, ᱵᱟᱲᱟᱭᱟᱢ? ᱟᱨᱮ, ᱱᱚᱣᱟ ᱟᱹᱰᱤ ᱢᱟᱨᱟᱝ ᱡᱷᱟᱢᱮᱞᱟ ᱦᱩᱭᱱᱟ ᱛᱚ᱾ ᱛᱮᱦᱮᱧ ᱨᱮᱰᱤᱭᱳ ᱟᱫ ᱮᱱᱟ, ᱜᱟᱯᱟ ᱟᱨᱦᱚᱸ ᱪᱮᱫ ᱠᱚᱪᱚ ᱟᱫᱚᱜᱼᱟ᱾ ᱟᱫᱚ ᱟᱹᱰᱤ ᱞᱮᱠᱟᱱ ᱦᱩᱭᱱᱟ᱾ ᱚᱲᱟᱜ ᱦᱚᱲ ᱵᱟᱠᱚ ᱦᱟᱛᱟᱣ ᱠᱟᱜ ᱠᱷᱟᱱ ᱮᱴᱟᱜ ᱦᱚᱲ ᱫᱚ ᱚᱠᱚᱭ ᱤᱫᱤᱭᱟ, ᱦᱮᱸ? ᱵᱟᱹᱦᱩᱭᱳ, ᱚᱲᱟᱜ ᱦᱚᱲ ᱢᱮᱱᱛᱮ ᱢᱟ ᱤᱧ, ᱟᱢ ᱵᱟᱵᱟ, ᱚᱡᱚᱭ ᱟᱨ ᱦᱤᱸᱥᱤ᱾ ᱟᱹᱵᱤᱱ ᱪᱮᱫ ᱞᱟᱹᱭ ᱥᱟᱱᱟᱭᱮᱫ ᱵᱤᱱᱟ? ᱟᱞᱮ ᱞᱮ ᱦᱟᱛᱟᱣ ᱠᱟᱜᱼᱟ? ᱤᱧ ᱫᱚ ᱚᱠᱟ ᱧᱩᱛᱩᱢ ᱦᱚᱸ ᱵᱟᱹᱧ ᱞᱟᱹᱭ ᱠᱟᱜᱼᱟ᱾ ᱛᱚᱵᱮ ᱡᱟᱦᱟᱸᱭ ᱜᱮ ᱦᱟᱛᱟᱣ ᱦᱚᱪᱚᱱᱤᱡ, ᱢᱤᱫ ᱫᱤᱱᱤᱧ ᱥᱟᱵ ᱩᱰᱩᱠᱮ ᱜᱮᱭᱟ᱾ ᱪᱮᱫ ᱡᱟᱞᱟ? ᱨᱮᱰᱤᱭᱳ ᱫᱚ ᱤᱧ ᱧᱟᱢ ᱩᱰᱩᱠ ᱠᱟᱛᱮ ᱤᱧ ᱟᱲᱟᱜ ᱠᱚᱣᱟ᱾ ᱪᱮᱫ ᱪᱤᱠᱟᱹ ᱟᱠᱟᱱᱟ? ᱱᱩᱱ ᱡᱳᱨᱮᱢ ᱠᱤᱠᱤᱭᱟᱹᱜ ᱠᱟᱱᱟ ᱪᱮᱫᱟᱜ? ᱧᱮᱞ ᱢᱮᱥᱮ ᱵᱟᱵᱟ᱾ ᱦᱮᱸ, ᱪᱮᱫ? ᱚᱲᱟᱜ ᱠᱚᱨᱮ ᱱᱟᱣᱟ ᱨᱮᱰᱤᱭᱳ ᱦᱟᱣᱟᱭᱮᱱᱟ᱾ ᱪᱷᱤ, ᱪᱷᱤ, ᱪᱷᱤ᱾ ᱟᱢ ᱤᱧᱤᱡ ᱦᱚᱯᱚᱱ ᱮᱨᱟ ᱦᱩᱭ ᱠᱟᱛᱮ ᱢᱤᱫᱴᱟᱝ ᱦᱩᱰᱤᱧ ᱢᱟᱪᱷᱟ ᱨᱮᱰᱤᱭᱳ ᱠᱷᱟᱹᱛᱤᱨ ᱱᱩᱱ ᱡᱳᱨᱮᱢ ᱩᱨᱤ ᱟᱠᱟᱜᱼᱟ᱾ ᱟᱢ ᱢᱟ ᱤᱧᱟᱹᱜ ᱧᱩᱛᱩᱢᱮᱢ ᱰᱩᱵᱩᱡ ᱛᱤᱧᱟᱹ ᱧᱮᱞᱮᱜᱼᱟ᱾ ᱫᱩ, ᱫᱩ, ᱪᱟᱞᱟᱜ ᱢᱮ᱾ ᱵᱟᱵᱟ ᱡᱤᱵᱚᱱ ᱨᱮᱸᱜᱮᱡ ᱛᱮᱛᱟᱝ ᱮ ᱦᱮᱡ ᱟᱠᱟᱱᱟ᱾ ᱱᱩᱭ ᱵᱷᱤᱛᱤᱨ ᱥᱮᱱ ᱤᱫᱤ ᱠᱟᱛᱮ ᱪᱟ ᱠᱚ ᱞᱚᱞᱚᱣᱟᱭ ᱢᱮ ᱫᱩ᱾ ᱫᱩ ᱵᱟᱵᱟ, ᱫᱩ, ᱵᱷᱤᱛᱤᱨ ᱵᱚᱞᱚᱱ ᱢᱮ ᱫᱩ᱾ ᱟᱞᱚᱢ ᱵᱷᱟᱵᱽᱱᱟᱜᱼᱟ, ᱟᱞᱚᱢ ᱵᱷᱟᱵᱽᱱᱟᱜᱼᱟ᱾ ᱤᱧᱤᱡ ᱜᱩᱨᱩ ᱵᱟᱵᱟ ᱴᱷᱮᱱ ᱞᱟᱹᱭ ᱠᱟᱛᱮ ᱱᱩᱱ ᱡᱳᱨ ᱛᱮ ᱱᱟᱦᱟᱜ ᱩᱱᱤᱧ ᱠᱟᱭᱫᱟᱭᱟ ᱥᱮ ᱵᱟᱝ, ᱡᱮ ᱵᱟᱪᱷᱟ ᱫᱚ ᱮᱠᱮᱵᱟᱨᱮ ᱵᱟᱨᱚᱴᱟᱭ ᱵᱟᱡᱟᱣ ᱩᱛᱟᱹᱨᱚᱜᱼᱟ᱾ ᱫᱩ, ᱫᱩ, ᱵᱷᱤᱛᱤᱨ ᱪᱟᱞᱟᱜ ᱢᱮ, ᱵᱷᱤᱛᱤᱨ ᱪᱟᱞᱟᱜ ᱢᱮ᱾ ᱪᱟᱞᱟᱜ ᱢᱮ ᱫᱩ, ᱪᱟᱞᱟᱜ ᱢᱮ᱾